ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ, ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱛᱮᱦᱮᱧ ᱱᱚᱣᱟ ᱵᱷᱤᱰᱤᱭᱳ ᱨᱮ ᱟᱯᱮᱧ ᱫᱮᱠᱷᱟᱣ ᱯᱮ ᱞᱟᱹᱜᱤᱫ ᱱᱟ, ᱵᱟᱛᱷᱨᱩᱢ ᱚᱲᱟᱜ ᱱᱟᱦᱟᱜ ᱞᱮ ᱵᱮᱱᱟᱣᱮᱫᱼᱟ, ᱚᱱᱟᱜᱮ ᱱᱟᱦᱟᱜ ᱪᱮᱫ ᱞᱮᱠᱟ ᱱᱟᱦᱟᱜ ᱞᱮ ᱵᱮᱱᱟᱣᱮᱫᱼᱟ᱾ ᱦᱮᱸ, ᱪᱮᱫ ᱦᱚᱯᱚᱱ ᱴᱤ? ᱚ ᱦᱚᱸ, ᱟᱪᱪᱷᱟ, ᱵᱟᱝᱟ, ᱚᱱᱛᱮ ᱵᱟᱹᱧ ᱧᱮᱞ ᱫᱮᱠᱷᱟᱣᱟ ᱱᱟᱦᱟᱜ᱾ ᱚᱱᱛᱮ ᱨᱮ ᱦᱚᱯᱚᱱ ᱴᱤ ᱩᱢᱩᱜ ᱠᱟᱱᱟᱭ, ᱟᱫᱚ ᱞᱟᱹᱭᱟᱭ᱾ ᱟᱨ ᱛᱮᱦᱮᱧ ᱤᱧ ᱫᱮᱠᱷᱟᱣ ᱯᱮ ᱞᱟᱹᱜᱤᱫ ᱱᱟ ᱵᱟᱛᱷᱨᱩᱢ ᱚᱲᱟᱜ ᱱᱟᱦᱟᱜ ᱞᱮ ᱛᱮᱭᱟᱨᱮᱫᱼᱟ, ᱦᱮᱸ ᱥᱮ᱾ ᱟᱨ ᱧᱮᱞᱮᱫᱼᱟ ᱯᱮ, ᱱᱚᱛᱮ ᱨᱮ ᱤᱴᱟᱹ ᱞᱮ ᱫᱚᱦᱚ ᱞᱟᱜᱼᱟ᱾ ᱱᱚᱰᱮ ᱤᱴᱟᱹ ᱛᱟᱦᱮᱸ ᱠᱟᱱᱟ, ᱪᱟᱵᱟᱭᱮᱱᱟ ᱡᱚᱛᱚ᱾ ᱟᱨ ᱱᱚᱰᱮ ᱵᱟᱨ ᱴᱨᱟᱠᱴᱟᱨ ᱤᱴᱟᱹ ᱢᱮᱱᱟᱜᱼᱟ, ᱵᱟᱨ ᱴᱨᱟᱠᱴᱟᱨ ᱤᱴᱟᱹ᱾ ᱟᱨ ᱱᱚᱰᱮ ᱵᱟᱨ ᱴᱨᱤᱯ ᱵᱟᱹᱞᱤ ᱛᱟᱦᱮᱸ ᱠᱟᱱᱟ, ᱱᱤᱱᱟᱹᱜ ᱥᱟᱨᱮᱡ ᱟᱠᱟᱱᱟ᱾ ᱟᱨᱦᱚᱸ ᱨᱟᱪᱟ ᱥᱮᱫ ᱨᱮ ᱟᱨᱦᱚᱸ ᱛᱟᱦᱮᱸ ᱠᱟᱱᱟ ᱢᱤᱫ ᱴᱨᱤᱯ᱾ ᱟᱨ ᱱᱚᱰᱮ ᱫᱚ ᱥᱚᱠᱯᱷᱤᱴ ᱰᱚᱲᱦᱟ ᱠᱟᱱᱟ᱾ ᱟᱨ ᱱᱚᱝᱠᱟᱛᱮ ᱱᱟᱹᱞᱤ ᱱᱟᱦᱟᱜ ᱞᱮ ᱛᱮᱭᱟᱨ ᱟᱠᱟᱜᱼᱟ᱾ ᱟᱨ ᱱᱚᱣᱟ ᱠᱟᱱᱟ ᱥᱮᱯᱴᱤᱠ ᱴᱮᱝᱠ ᱰᱷᱚᱲᱟ, ᱥᱮᱯᱴᱤᱠ ᱴᱮᱝᱠ ᱰᱷᱚᱲᱟ ᱠᱟᱱᱟ, ᱦᱮᱸ ᱥᱮ᱾ ᱟᱨ ᱱᱚᱰᱮ ᱡᱟᱦᱟᱸ ᱨᱮ ᱢᱮᱱᱟᱜᱼᱟ, ᱱᱚᱰᱮ ᱫᱚ ᱱᱟᱦᱟᱜ ᱚᱲᱟᱜ ᱱᱟᱦᱟᱜ ᱞᱮ ᱛᱮᱭᱟᱨᱟ ᱱᱟᱦᱟᱜ᱾ ᱦᱳᱭ ᱥᱩᱠᱨᱤ, ᱦᱟᱹᱴ, ᱦᱟᱹᱴ, ᱦᱟᱹᱴ᱾ ᱱᱚᱣᱟ ᱫᱷᱟᱨᱮ ᱨᱮᱫᱚ ᱱᱟᱦᱟᱜ ᱞᱮ ᱛᱮᱭᱟᱨᱟ ᱱᱟᱦᱟᱜ ᱩᱢᱩᱜ ᱚᱲᱟᱜ, ᱟᱨ ᱱᱚᱣᱟ ᱫᱷᱟᱨᱮ ᱱᱟᱦᱟᱜ ᱞᱮ ᱛᱮᱭᱟᱨᱟ ᱱᱟᱦᱟᱜ ᱞᱮᱴᱨᱤᱱ ᱞᱟᱹᱜᱤᱫ ᱱᱟᱦᱟᱜ᱾ ᱟᱨ ᱱᱚᱣᱟ ᱠᱟᱱᱟ ᱥᱮᱯᱴᱤᱠ ᱴᱮᱝᱠ ᱰᱷᱚᱲᱟ ᱠᱟᱱᱟ᱾ ᱱᱚᱣᱟ ᱤᱧᱤᱧ ᱞᱟᱹᱭ ᱟᱯᱮ ᱠᱟᱱᱟ, ᱤᱧ ᱢᱟ ᱱᱟᱦᱟᱜ ᱢᱟᱲᱟᱝ ᱚᱲᱟᱜ ᱨᱮ ᱵᱟᱹᱧ ᱛᱟᱦᱮᱸ ᱠᱟᱱᱟ᱾ ᱛᱮᱦᱮᱧ ᱜᱮ ᱦᱤᱡᱩᱜ ᱠᱟᱱᱟ ᱟᱨ ᱛᱮᱦᱮᱧ ᱜᱮ ᱧᱮᱞᱮᱜᱼᱟ ᱱᱚᱣᱟ ᱰᱷᱚᱲᱟ᱾ ᱟᱨ ᱤᱧ ᱫᱩᱧ ᱵᱟᱲᱟᱭ ᱛᱟᱦᱮᱱᱟ ᱱᱚᱣᱟ ᱥᱮᱯᱴᱤᱠ ᱴᱮᱝᱠ ᱫᱚ ᱯᱮᱭᱟ ᱪᱮᱢᱵᱟᱨ ᱱᱟᱦᱟᱜ ᱠᱚ ᱵᱮᱱᱟᱣᱮᱫᱼᱟ, ᱯᱮᱭᱟ ᱰᱷᱚᱲᱟ ᱱᱟᱦᱟᱜ ᱠᱚ ᱵᱮᱱᱟᱣᱮᱫᱼᱟ, ᱢᱮᱱᱠᱷᱟᱱ ᱦᱮᱡ ᱠᱟᱛᱮᱧ ᱧᱮᱞᱮᱜᱼᱟ ᱵᱟᱨᱭᱟ ᱜᱮᱠᱚ ᱵᱮᱱᱟᱣ ᱟᱠᱟᱫᱼᱟ ᱠᱚ᱾ ᱵᱟᱹᱧ ᱵᱟᱲᱟᱭ ᱛᱟᱦᱮᱱᱟ ᱱᱚᱰᱮ ᱵᱟᱨᱭᱟ ᱠᱚ ᱛᱮᱭᱟᱨᱮᱜᱼᱟ᱾ ᱢᱟᱲᱟᱝ ᱫᱚ ᱤᱧᱤᱧ ᱵᱟᱲᱟᱭ ᱛᱟᱦᱮᱱᱟ ᱯᱮᱭᱟ ᱜᱮᱠᱚ ᱛᱮᱭᱟᱨᱮᱜᱼᱟ ᱱᱩᱠᱩ ᱱᱟᱦᱟᱜ, ᱚᱱᱟ ᱠᱷᱟᱹᱛᱤᱨ ᱪᱮᱫ ᱦᱚᱸ ᱵᱟᱹᱧ ᱢᱮᱱ ᱵᱟᱲᱟ ᱟᱠᱚ ᱠᱟᱱᱟ᱾ ᱟᱨ ᱛᱮᱦᱮᱧ ᱦᱮᱡ ᱮᱱᱟᱹᱧ, ᱧᱮᱞ ᱠᱮᱜᱼᱟᱹᱧ ᱵᱟᱨᱭᱟ ᱰᱷᱚᱲᱟ ᱠᱚ ᱛᱮᱭᱟᱨ ᱟᱠᱟᱫ ᱠᱚ ᱱᱟᱦᱟᱜ᱾ ᱟᱫᱚ ᱟᱨ ᱵᱮᱱᱟᱣ ᱴᱷᱤᱠ ᱩᱛᱟᱹᱨ ᱠᱮᱫ ᱠᱷᱟᱱ ᱱᱤᱛᱚᱜ ᱟᱨ ᱪᱮᱫ ᱮᱢ ᱢᱮᱱ ᱫᱟᱲᱮᱭᱟᱜᱼᱟ? ᱟᱫᱚ ᱚᱱᱠᱟ ᱫᱚ ᱞᱟᱹᱭᱟᱠᱚ ᱯᱮᱭᱟ ᱪᱮᱢᱵᱟᱨ ᱵᱟᱞᱟ ᱜᱮ ᱴᱷᱤᱠ ᱛᱟᱦᱮᱱᱟ, ᱵᱟᱨᱭᱟ ᱪᱮᱢᱵᱟᱨ ᱵᱟᱞᱟ ᱫᱚ ᱴᱷᱤᱠ ᱦᱚᱸ ᱛᱟᱦᱮᱱ ᱜᱮᱭᱟ, ᱢᱮᱱᱠᱷᱟᱱ ᱯᱮᱭᱟ ᱪᱮᱢᱵᱟᱨ ᱠᱷᱟᱱ ᱦᱩᱱᱟᱹᱝ ᱟᱨᱦᱚᱸ ᱱᱟᱯᱟᱭ ᱠᱚᱜᱼᱟ᱾ ᱱᱚᱰᱮ ᱠᱷᱚᱱ ᱱᱚᱝᱠᱟ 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 ᱢᱮᱱᱟᱜᱼᱟ 10 ᱯᱷᱤᱴ, ᱟᱨ ᱱᱚᱝᱠᱟ ᱱᱚᱝᱠᱟ ᱢᱮᱱᱟᱜᱼᱟ 5 ᱯᱷᱤᱴ᱾ 5 ᱯᱷᱤᱴ ᱪᱚᱣᱲᱟ ᱟᱨ 10 ᱯᱷᱤᱴ ᱞᱚᱢᱵᱟ ᱢᱮᱱᱟᱜᱼᱟ, ᱢᱟᱱᱮ ᱵᱷᱤᱛᱤᱨ ᱫᱷᱟᱨᱮ ᱱᱟᱦᱟᱜ, ᱵᱷᱤᱛᱤᱨ ᱯᱟᱦᱴᱟ ᱠᱟᱱᱟ ᱱᱟᱦᱟᱜ, ᱵᱷᱤᱛᱤᱨ ᱯᱟᱦᱴᱟ ᱨᱮᱱᱟᱜ ᱤᱧ ᱞᱟᱹᱭ ᱟᱯᱮ ᱠᱟᱱᱟ᱾ ᱟᱨ ᱵᱟᱦᱨᱮ ᱦᱤᱥᱟᱹᱵ ᱞᱮᱠᱷᱟᱱ ᱱᱟᱦᱟᱜ ᱚᱸᱰᱮ ᱤᱴᱟᱹ 5 ᱤᱧᱪ ᱠᱟᱛᱮ, ᱢᱟᱱᱮ 10 ᱤᱧᱪ, 10 ᱤᱧᱪ ᱵᱟᱱᱟᱨ ᱫᱷᱟᱨᱮ ᱢᱮᱱᱟᱜᱼᱟ, ᱢᱟᱱᱮ 2 ᱯᱷᱤᱴ ᱞᱟᱜᱽᱵᱷᱟᱜᱽ ᱱᱟᱦᱟᱜ, ᱢᱟᱱᱮ ᱱᱚᱰᱮ ᱠᱷᱚᱱ ᱦᱟᱸᱰᱮ ᱫᱷᱟᱹᱵᱤᱡ ᱦᱤᱥᱟᱹᱵ ᱞᱮᱠᱷᱟᱱ ᱫᱚ 12 ᱯᱷᱤᱴ ᱞᱚᱢᱵᱟ ᱦᱩᱭᱩᱜ ᱠᱟᱱᱟ ᱟᱨ ᱪᱚᱣᱲᱟ ᱦᱩᱭᱩᱜ ᱠᱟᱱᱟ 5, 6, 7, ᱮᱱᱠᱷᱟᱱ 7 ᱯᱷᱤᱴ ᱪᱚᱣᱲᱟ ᱦᱩᱭᱩᱜ ᱠᱟᱱᱟ᱾ ᱟᱨ ᱱᱚᱰᱮ ᱠᱷᱚᱱ ᱜᱮ ᱱᱟᱦᱟᱜ ᱯᱟᱭᱤᱯ ᱱᱟᱦᱟᱜ ᱞᱮ ᱛᱚᱯᱟᱭᱟ ᱟᱨ ᱦᱟᱸᱰᱮ ᱱᱟᱦᱟᱜ ᱥᱚᱠ ᱯᱤᱴ ᱠᱟᱱᱟ, ᱚᱸᱰᱮ ᱜᱮ ᱱᱟᱦᱟᱜ ᱫᱟᱜ ᱫᱚ ᱱᱟᱦᱟᱜ ᱞᱮ ᱟᱸᱡᱮᱫ ᱦᱚᱪᱚᱭᱟ ᱞᱟᱹᱜᱤᱫ ᱱᱟᱦᱟᱜ᱾ ᱦᱟᱸᱰᱮ ᱞᱮ ᱟᱸᱡᱮᱫ ᱦᱚᱪᱚᱭᱟ᱾ ᱟᱨ ᱱᱚᱰᱮ ᱪᱮᱫ ᱞᱮᱠᱟ ᱠᱤᱱ ᱵᱮᱱᱟᱣ ᱠᱟᱜᱼᱟ ᱠᱤᱱ ᱩᱱᱠᱤᱱ ᱢᱤᱥᱛᱨᱤ᱾ ᱟᱨ ᱴᱷᱤᱠ ᱜᱮᱭᱟ ᱯᱟᱞᱮ ᱱᱟᱦᱟᱜ, ᱱᱚᱝᱠᱟ ᱦᱚᱸ ᱱᱟᱦᱟᱜ ᱯᱮᱭᱟ ᱪᱮᱢᱵᱟᱨ ᱵᱟᱝ ᱠᱟᱱ ᱨᱮᱦᱚᱸ ᱵᱟᱨᱭᱟ ᱪᱮᱢᱵᱟᱨ ᱦᱚᱸ ᱯᱟᱞᱮ ᱱᱟᱦᱟᱜ ᱴᱷᱤᱠ ᱜᱮᱭᱟ᱾ ᱟᱨ ᱱᱚᱰᱮ ᱜᱮ ᱱᱟᱦᱟᱜ ᱚᱲᱟᱜ ᱥᱩᱨ ᱨᱮᱜᱮ ᱢᱮᱱᱟᱜᱼᱟ᱾ ᱟᱨ ᱚᱱᱛᱮ ᱨᱮ ᱰᱷᱮᱠᱚᱡ ᱢᱮᱱᱟᱜᱼᱟ᱾ ᱞᱟᱹᱭᱟᱠᱚ ᱰᱷᱮᱠᱚᱡ ᱠᱷᱚᱱ ᱥᱮᱯᱴᱤᱠ ᱴᱮᱝᱠ ᱨᱮᱱᱟᱜ ᱰᱷᱚᱰᱟ ᱡᱟᱦᱟᱸ ᱫᱩᱨᱤ ᱦᱩᱭᱩᱜ ᱫᱚᱨᱠᱟᱨ ᱠᱟᱱᱟ, ᱚᱱᱟ ᱫᱚ 20 ᱯᱷᱤᱴ, ᱢᱤᱱᱤᱢᱟᱢ 20 ᱯᱷᱤᱴ᱾ ᱟᱨ ᱰᱷᱮᱨ ᱠᱷᱚᱱ ᱰᱷᱮᱨ ᱡᱟᱦᱟᱸ ᱛᱤᱱᱟᱹᱜ ᱜᱮᱢ ᱵᱮᱱᱟᱣ ᱫᱟᱲᱮᱭᱟᱜᱼᱟ, ᱢᱤᱱᱤᱢᱟᱢ 20 ᱯᱷᱤᱴ᱾ ᱟᱨ ᱱᱚᱣᱟ ᱟᱞᱮᱭᱟᱜ ᱡᱟᱦᱟᱸ ᱰᱷᱮᱠᱚᱡ ᱢᱮᱱᱟᱜᱼᱟ ᱱᱚᱛᱮ ᱨᱮ, ᱰᱷᱮᱠᱚᱡ ᱠᱷᱚᱱ ᱱᱚᱣᱟ ᱥᱮᱯᱴᱤᱠ ᱴᱮᱝᱠ ᱡᱟᱦᱟᱸ ᱰᱷᱚᱰᱟ ᱛᱟᱞᱮ ᱢᱮᱱᱟᱜᱼᱟ, 20 ᱯᱷᱤᱴ ᱠᱷᱚᱱ ᱫᱚ ᱱᱟᱦᱟᱜ ᱡᱷᱟᱹᱞ ᱜᱮᱭᱟ᱾ ᱟᱨ ᱩᱱᱠᱩ ᱢᱟ ᱥᱚᱠ ᱯᱤᱴ ᱢᱟ ᱚᱱᱟ ᱠᱷᱚᱱ ᱥᱟᱺᱜᱤᱧ ᱦᱮᱱᱟᱜ ᱠᱚ ᱞᱟᱹᱭᱮᱫ ᱠᱚ, ᱡᱟᱦᱟᱸ ᱨᱮ ᱵᱳᱨᱣᱮᱞ ᱛᱟᱦᱮᱱᱟ, ᱢᱟᱱᱮ ᱰᱷᱮᱠᱚᱡ ᱠᱚ ᱛᱟᱦᱮᱱᱟ, ᱵᱮᱱᱟᱣ ᱠᱟᱜᱼᱟ ᱠᱚ, ᱚᱸᱰᱮ ᱠᱷᱚᱱ ᱫᱚ ᱥᱟᱺᱜᱤᱧ ᱧᱚᱜ ᱨᱮ ᱥᱚᱠ ᱯᱤᱴ ᱠᱚᱫᱚ ᱵᱮᱱᱟᱣ ᱫᱚᱨᱠᱟᱨ ᱠᱟᱱᱟ, ᱞᱟᱜᱽᱵᱷᱟᱜᱽ 30 ᱠᱷᱚᱱ 50 ᱯᱷᱤᱴ ᱡᱷᱟᱹᱞ ᱨᱮ᱾ ᱟᱫᱚ ᱚᱱᱟ ᱦᱚᱸ ᱛᱟᱞᱮ ᱡᱷᱟᱹᱞ ᱨᱮᱜᱮ ᱱᱟᱦᱟᱜ ᱢᱮᱱᱟᱜᱼᱟ ᱱᱟᱦᱟᱜ, ᱟᱹᱰᱤ ᱥᱟᱺᱜᱤᱧ ᱧᱚᱜ ᱨᱮᱜᱮ ᱢᱮᱱᱟᱜᱼᱟ ᱱᱟᱦᱟᱜ᱾ ᱟᱫᱚ ᱪᱮᱫ ᱞᱮᱠᱟᱜ ᱠᱟᱱᱟ ᱱᱟᱦᱟᱜ ᱚᱸᱰᱮᱱᱟᱜ ᱡᱟᱦᱟᱸ ᱥᱮᱱᱴ ᱢᱮᱱᱟᱜᱼᱟ, ᱦᱤᱡᱩᱜᱼᱟ ᱥᱮ ᱵᱟᱭ ᱦᱤᱡᱩᱜᱼᱟ ᱱᱟᱦᱟᱜ ᱵᱟᱹᱧ ᱴᱷᱤᱠᱟᱹ ᱫᱟᱲᱮᱭᱟᱜ ᱠᱟᱱᱟ, ᱢᱮᱱᱠᱷᱟᱱ ᱥᱟᱺᱜᱤᱧ ᱨᱮᱜᱮ ᱱᱟᱦᱟᱜ ᱞᱮ ᱵᱮᱱᱟᱣ ᱟᱠᱟᱫ ᱞᱮ᱾ ᱟᱨ ᱪᱮᱫ ᱤᱧ ᱫᱮᱠᱷᱟᱣ ᱟᱯᱮᱭᱟ, ᱠᱟᱹᱢᱤ ᱫᱚ ᱱᱤᱱᱟᱹᱜ ᱡᱷᱟᱹᱞ ᱜᱮ ᱱᱟᱦᱟᱜ ᱪᱟᱞᱟᱣ ᱟᱠᱟᱱᱟ᱾ ᱟᱨ ᱱᱩᱱᱟᱹᱜ ᱦᱟᱥᱟ ᱱᱚᱰᱮ ᱠᱷᱚᱱ ᱚᱰᱚᱠ ᱞᱮᱱ ᱛᱟᱦᱮᱱᱟ᱾ ᱜᱟᱹᱦᱤᱨ ᱤᱧ ᱫᱮᱠᱷᱟᱣ ᱟᱯᱮ ᱠᱟᱱᱟ, ᱜᱟᱹᱦᱤᱨ ᱦᱚᱸ ᱢᱮᱱᱟᱜᱼᱟ 10 ᱯᱷᱤᱴ, 10 ᱯᱷᱤᱴ ᱜᱟᱹᱦᱤᱨ ᱠᱟᱱᱟ, 10 ᱯᱷᱤᱴ ᱜᱟᱹᱦᱤᱨ ᱠᱟᱱᱟ᱾ ᱟᱨ ᱱᱚᱰᱮ ᱱᱩᱱᱟᱹᱜ ᱰᱷᱮᱨ ᱦᱟᱥᱟ ᱱᱚᱰᱮ ᱠᱷᱚᱱ ᱚᱰᱚᱠ ᱟᱠᱟᱱ ᱛᱟᱦᱮᱱᱟ᱾ ᱟᱨ ᱦᱟᱱᱟ ᱦᱟᱱᱛᱮ ᱦᱟᱱᱮ ᱦᱟᱱᱛᱮ ᱞᱮ ᱤᱫᱤ ᱦᱚᱴᱚ ᱟᱠᱟᱫᱼᱟ᱾ ᱱᱚᱰᱮ ᱦᱟᱥᱟ ᱱᱩᱱᱟᱹᱜ ᱰᱷᱮᱨ ᱵᱟᱭ ᱥᱟᱦᱚᱵ ᱠᱟᱱ ᱠᱷᱟᱹᱛᱤᱨ ᱛᱮ ᱦᱟᱱᱛᱮ ᱟᱨᱦᱚᱸ ᱞᱮ ᱤᱫᱤ ᱦᱚᱴᱚ ᱟᱠᱟᱫ ᱞᱮ᱾ ᱟᱨ ᱧᱮᱞ ᱫᱟᱲᱮᱭᱟᱜ ᱠᱟᱱᱟ ᱯᱮ, ᱚᱲᱟᱜ ᱦᱚᱸ ᱛᱟᱞᱮ ᱥᱩᱨ ᱨᱮᱜᱮ ᱢᱮᱱᱟᱜᱼᱟ, ᱩᱱᱟᱹᱜ ᱥᱟᱺᱜᱤᱧ ᱨᱮᱫᱚ ᱵᱟᱝ, ᱵᱟᱹᱱᱩᱜ ᱟᱹᱱᱤᱡ᱾ ᱦᱟᱱᱟ ᱦᱟᱸᱰᱮ ᱚᱲᱟᱜ ᱛᱟᱞᱮ ᱢᱮᱱᱟᱜᱼᱟ᱾ ᱟᱨ ᱱᱚᱰᱮ ᱱᱟᱦᱟᱜ ᱞᱮ ᱵᱮᱱᱟᱣ ᱦᱚᱪᱚᱭᱮᱫᱼᱟ, ᱱᱚᱰᱮ ᱚᱲᱟᱜ ᱞᱮ ᱵᱮᱱᱟᱣ ᱦᱚᱪᱚ ᱟᱠᱟᱫᱼᱟ᱾ ᱱᱚᱰᱮ ᱥᱮᱯᱴᱤᱠ ᱴᱮᱝᱠ ᱰᱷᱚᱲᱟ ᱠᱟᱱᱟ ᱟᱨ ᱦᱟᱱᱟ ᱦᱟᱸᱰᱮ ᱠᱟᱱᱟ ᱥᱚᱠᱯᱷᱤᱴ ᱰᱷᱚᱲᱟ ᱠᱟᱱᱟ ᱱᱟᱦᱟᱜ᱾ ᱴᱷᱤᱠ ᱜᱮᱭᱟ, ᱟᱯᱮ ᱱᱟᱦᱟᱜ ᱛᱮᱦᱮᱧ ᱫᱚ ᱱᱟᱦᱟᱜ ᱩᱱᱟᱹᱜ ᱫᱚ ᱱᱟᱦᱟᱜ ᱵᱟᱹᱧ ᱞᱟᱹᱭ ᱫᱟᱲᱮᱭᱟᱯᱮ ᱠᱟᱱᱟ ᱱᱟᱦᱟᱜ, ᱛᱤᱱᱟᱹᱜ ᱰᱷᱮᱨ ᱠᱷᱚᱨᱪᱟᱜ ᱠᱟᱱᱟ, ᱛᱤᱱᱟᱹᱜ ᱰᱷᱮᱨ ᱵᱟᱭ ᱠᱷᱚᱨᱪᱟᱜ ᱠᱟᱱᱟ᱾ ᱟᱨ ᱢᱤᱫᱴᱟᱝ ᱱᱟᱦᱟᱜ ᱵᱷᱤᱰᱤᱭᱳ ᱱᱟᱦᱟᱜ ᱤᱧ ᱛᱮᱭᱟᱨᱟ ᱱᱟᱦᱟᱜ, ᱡᱚᱠᱷᱚᱱ ᱵᱮᱱᱟᱣ ᱯᱩᱨᱟᱹᱣ ᱠᱟᱛᱮᱫ, ᱤᱱᱟᱹ ᱯᱚᱨᱮᱧ ᱞᱟᱹᱭ ᱟᱯᱮᱭᱟ ᱱᱟᱦᱟᱜ ᱛᱤᱱᱟᱹᱜ ᱜᱟᱱ ᱠᱷᱚᱨᱪᱟᱜᱼᱟ᱾ ᱡᱟᱦᱟᱸ ᱛᱤᱥ ᱡᱩᱫᱤ ᱟᱯᱮ ᱦᱚᱸ ᱱᱚᱝᱠᱟ ᱜᱮ ᱵᱮᱱᱟᱣ ᱟᱯᱮ, ᱵᱟᱛᱷᱨᱩᱢ ᱠᱚᱯᱮ ᱵᱮᱱᱟᱣ ᱟᱯᱮ, ᱮᱱᱠᱷᱟᱱ ᱡᱟᱦᱟᱸ ᱛᱤᱥ ᱟᱯᱮ ᱦᱚᱸ ᱟᱱᱫᱟᱡᱟ ᱯᱮ ᱦᱤᱥᱟᱹᱵ ᱫᱟᱲᱮᱭᱟᱜᱼᱟ ᱟᱯᱮ ᱞᱟᱹᱜᱤᱫ᱾ ᱟᱞᱮ ᱱᱤᱱᱟᱹᱜ ᱛᱟᱞᱮ ᱠᱷᱚᱨᱪᱟ ᱟᱠᱟᱱ ᱠᱷᱟᱱ ᱟᱯᱮᱭᱟᱜ ᱦᱚᱸ ᱛᱤᱱᱟᱹᱜ ᱜᱟᱱ ᱠᱷᱚᱨᱪᱟ ᱫᱟᱲᱮᱭᱟᱜᱼᱟ᱾ ᱚᱱᱟ ᱠᱷᱟᱹᱛᱤᱨ ᱛᱮ ᱡᱩᱫᱤ ᱱᱟᱦᱟᱜ ᱡᱟᱦᱟᱸ ᱛᱤᱥ ᱯᱮ ᱵᱮᱱᱟᱣ ᱜᱮᱭᱟ ᱱᱟᱦᱟᱜ ᱵᱟᱛᱷᱨᱩᱢ ᱠᱚ, ᱮᱱᱠᱷᱟᱱ ᱫᱚ ᱫᱚᱥᱨᱟ ᱯᱟᱨᱴ ᱱᱟᱦᱟᱜ ᱤᱧ ᱟᱹᱜᱩᱭᱟ ᱱᱟᱦᱟᱜ, ᱡᱚᱠᱷᱚᱱ ᱦᱟᱸᱜ ᱞᱮ ᱵᱮᱱᱟᱣ ᱯᱩᱨᱟᱹᱣ ᱟᱞᱮ, ᱚᱱᱟ ᱯᱚᱨᱮ ᱱᱟᱦᱟᱜ ᱡᱚᱛᱚ ᱯᱷᱤᱴᱤᱝ ᱯᱩᱨᱟᱹᱣ ᱯᱚᱨᱮ ᱱᱟᱦᱟᱜ, ᱢᱟᱱᱮ ᱯᱟᱭᱤᱯ ᱯᱷᱤᱴᱤᱝ ᱠᱚ, ᱯᱞᱟᱢᱵᱟᱨ ᱨᱮᱱᱟᱜ ᱡᱟᱦᱟᱸ ᱛᱤᱱᱟᱹᱜ ᱠᱟᱹᱢᱤ ᱠᱚ ᱢᱮᱱᱟᱜᱼᱟ, ᱚᱱᱟ ᱠᱚ, ᱴᱮᱝᱠᱤ ᱠᱚᱨᱮᱱᱟᱜ ᱠᱟᱹᱢᱤ ᱠᱚ ᱠᱚᱢᱯᱞᱤᱴ ᱠᱟᱛᱮᱫ, ᱚᱞ ᱴᱳᱴᱟᱞ ᱡᱚᱠᱷᱚᱱ ᱠᱚᱢᱯᱞᱤᱴᱚᱜᱼᱟ, ᱤᱱᱟᱹ ᱯᱚᱨᱮ ᱱᱟᱦᱟᱜ ᱵᱷᱤᱰᱤᱭᱳ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱟᱨ ᱚᱱᱟ ᱴᱟᱭᱤᱢ ᱱᱟᱦᱟᱜ ᱤᱧ ᱞᱟᱹᱭ ᱟᱯᱮᱭᱟ ᱛᱤᱱᱟᱹᱜ ᱰᱷᱮᱨ ᱜᱟᱱ ᱠᱷᱚᱨᱪᱟ ᱟᱠᱟᱱᱟ᱾ ᱱᱚᱣᱟ ᱰᱷᱚᱰᱟ, ᱥᱮᱯᱴᱤᱠ ᱴᱮᱝᱠ ᱰᱷᱚᱰᱟ ᱞᱟ ᱞᱟᱹᱜᱤᱫ ᱟᱞᱮ ᱫᱚᱞᱮ ᱞᱟᱜᱟᱣ ᱞᱮᱫ ᱛᱟᱦᱮᱱᱟᱞᱮ JCB᱾ JCB machine ᱞᱮ ᱞᱟᱜᱟᱣ ᱞᱮᱫ ᱛᱟᱦᱮᱱᱟᱞᱮ, ᱞᱟᱜᱽᱵᱷᱟᱜᱽ 3 ᱜᱷᱚᱱᱴᱟ ᱜᱟᱱᱮ ᱞᱟ ᱠᱮᱜᱼᱟ ᱱᱟᱦᱟᱜ᱾ ᱟᱫᱚ 3 ᱜᱷᱚᱱᱴᱟ, 2 ᱜᱷᱚᱱᱴᱟ ᱜᱟᱱ ᱛᱮᱜᱮ ᱠᱚᱢᱯᱞᱤᱴ ᱠᱚᱜᱼᱟ ᱦᱩᱱᱟᱹᱝ ᱯᱟᱞᱮ, 2-2.5 ᱜᱷᱚᱱᱴᱟ ᱛᱮᱜᱮ ᱠᱚᱢᱯᱞᱤᱴ ᱠᱚᱜᱼᱟ ᱦᱩᱱᱟᱹᱝ᱾ ᱥᱮᱯᱴᱤᱠ ᱴᱮᱝᱠ ᱰᱷᱚᱰᱟ ᱟᱨ ᱥᱚᱠᱯᱤᱴ ᱰᱷᱚᱰᱟ ᱞᱟ ᱨᱮ ᱱᱟᱦᱟᱜ 3 ᱜᱷᱚᱱᱴᱟ ᱜᱟᱱ ᱞᱟᱜᱟᱣ ᱮᱱᱟ᱾ ᱩᱱᱟᱹᱜ ᱜᱷᱟᱹᱲᱤᱡ ᱞᱟᱜᱟᱣ ᱨᱮᱱᱟᱜ ᱠᱟᱨᱚᱱ ᱫᱚ ᱦᱩᱭᱩᱜ ᱠᱟᱱᱟ, 2-2.5 ᱜᱷᱚᱱᱴᱟ ᱜᱟᱱ ᱜᱮ ᱞᱟᱜᱟᱣ ᱠᱚᱜᱼᱟ ᱦᱩᱱᱟᱹᱝ᱾ ᱟᱨ ᱩᱱᱟᱹᱜ ᱜᱷᱟᱹᱲᱤᱡ ᱞᱟᱜᱟᱣ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱰᱮ ᱡᱟᱦᱟᱸ ᱦᱟᱥᱟ ᱯᱮ ᱧᱮᱞᱮᱫᱼᱟ ᱥᱮ, ᱱᱚᱰᱮ ᱥᱮᱯᱴᱤᱠ ᱴᱮᱝᱠ ᱰᱷᱚᱰᱟ, ᱱᱚᱰᱮᱱᱟᱜ ᱦᱟᱥᱟ ᱜᱮ ᱱᱚᱰᱮ ᱞᱮ ᱤᱫᱤᱭᱮᱫ ᱛᱟᱦᱮᱱᱟᱞᱮ᱾ ᱱᱚᱰᱮ ᱱᱩᱱᱟᱹᱜ ᱰᱷᱮᱨ ᱦᱟᱥᱟ ᱯᱩᱸᱡᱤ ᱞᱮᱱᱟ, ᱱᱚᱣᱟ ᱦᱚᱨ ᱱᱚᱝᱠᱟ ᱛᱮ ᱛᱟᱞᱮ ᱟᱞᱮᱭᱟᱜ ᱦᱤᱡᱩᱜ ᱥᱮᱱᱚᱜ ᱦᱚᱨ ᱠᱟᱱᱟ, ᱵᱟᱲᱜᱮ ᱥᱮᱱ ᱦᱤᱡᱩᱜ ᱥᱮᱱᱚᱜ ᱦᱚᱨ ᱠᱟᱱᱟ᱾ ᱱᱚᱰᱮ ᱯᱩᱨᱟᱹ ᱡᱟᱢ ᱞᱮᱱ ᱛᱟᱦᱮᱱᱟ, ᱯᱩᱨᱟᱹ ᱰᱷᱮᱨ ᱞᱮᱱ ᱛᱟᱦᱮᱱᱟ, ᱫᱚᱢᱮ ᱰᱷᱮᱨ᱾ ᱱᱚᱰᱮ ᱠᱷᱚᱱ ᱦᱟᱱᱟ ᱫᱷᱟᱨᱮ ᱦᱟᱥᱟ ᱞᱮ ᱤᱫᱤ ᱠᱮᱜᱼᱟ ᱞᱮ᱾ ᱦᱟᱥᱟ ᱤᱫᱤ ᱨᱮᱜᱮ ᱞᱟᱜᱽᱵᱷᱟᱜᱽ ᱤᱧ ᱞᱟᱹᱭ ᱟᱯᱮ ᱠᱟᱱᱟ, ᱟᱫᱷᱟ ᱜᱷᱚᱱᱴᱟ ᱠᱷᱚᱱ ᱡᱟᱹᱥᱛᱤ ᱦᱟᱛᱟᱣ ᱠᱮᱜᱼᱟᱭ JCB machine ᱛᱮᱜᱮ ᱱᱟᱦᱟᱜ᱾ ᱜᱟᱹᱨᱤ ᱤᱫᱤ ᱦᱚᱪᱚ ᱠᱮᱫᱮᱭᱟᱞᱮ ᱱᱟᱦᱟᱰᱮ, ᱦᱟᱱᱟ ᱨᱮᱞᱮ ᱩᱵ ᱦᱚᱪᱚ ᱠᱮᱫᱮᱭᱟᱞᱮ ᱦᱟᱱᱟ ᱦᱟᱸᱰᱮ᱾ ᱚᱸᱰᱮ ᱦᱟᱥᱟ ᱠᱟᱱᱟ᱾ ᱦᱟᱸᱰᱮ ᱠᱷᱚᱱ ᱞᱮ ᱟᱹᱜᱩ ᱠᱮᱜᱼᱟ ᱞᱮ, ᱚᱱᱟ ᱢᱮᱥᱤᱱ ᱛᱮᱜᱮ ᱟᱹᱜᱩ ᱠᱮᱜᱼᱟᱭ, JCB machine ᱛᱮᱜᱮ ᱟᱹᱜᱩ ᱠᱮᱜᱼᱟᱭ ᱟᱨ ᱱᱟᱰᱮ ᱩᱵ ᱠᱮᱜᱼᱟᱭ᱾ ᱱᱚᱣᱟ ᱩᱵ ᱨᱮᱜᱮᱧ ᱞᱟᱹᱭ ᱟᱯᱮ ᱠᱟᱱᱟ, ᱱᱚᱣᱟ ᱩᱵ ᱨᱮᱜᱮᱧ ᱞᱟᱹᱭ ᱟᱯᱮ ᱠᱟᱱᱟ, ᱟᱫᱷᱟ ᱜᱷᱚᱱᱴᱟ ᱜᱟᱱ ᱡᱟᱹᱥᱛᱤ ᱴᱟᱭᱤᱢᱮ ᱦᱟᱛᱟᱣ ᱠᱮᱜᱼᱟ᱾ ᱟᱨ ᱪᱮᱫ ᱯᱮ ᱞᱟᱹᱭ ᱫᱟᱲᱮᱭᱟᱜᱼᱟ, ᱱᱚᱰᱮ ᱩᱱᱟᱹᱜ ᱜᱮ ᱠᱩᱪᱤᱛ ᱜᱮᱭᱟ ᱡᱟᱭᱜᱟ ᱛᱟᱞᱮ, ᱮᱱᱠᱷᱟᱱ ᱚᱱᱟ ᱠᱷᱟᱹᱛᱤᱨ ᱛᱮ ᱴᱟᱭᱤᱢ ᱰᱷᱮᱨ ᱜᱮ ᱦᱟᱛᱟᱣ ᱠᱮᱜᱼᱟᱭ, ᱟᱫᱷᱟ ᱜᱷᱚᱱᱴᱟ ᱠᱷᱚᱱ ᱡᱟᱹᱥᱛᱤ᱾ ᱟᱨ ᱱᱚᱛᱮᱱᱟᱜ JCB ᱨᱮᱱᱟᱜ ᱡᱟᱦᱟᱸ ᱪᱟᱨᱡᱽ ᱢᱮᱱᱟᱜᱼᱟ ᱥᱮ, ᱱᱚᱰᱮ ᱵᱟᱨ ᱴᱨᱟᱠᱴᱟᱨ ᱤᱴᱟᱹ ᱛᱟᱦᱮᱸ ᱠᱟᱱᱟ, ᱱᱚᱣᱟ ᱱᱟᱦᱟᱜ ᱱᱩᱭ ᱟᱫᱷᱟ ᱟᱠᱟᱱᱟ᱾ ᱟᱫᱚ ᱦᱩᱭᱩᱜᱼᱟ ᱥᱮ ᱱᱟᱦᱟᱜ ᱵᱟᱭ ᱦᱩᱭᱩᱜᱼᱟ, ᱧᱮᱞᱮᱫᱼᱟ ᱱᱟᱦᱟᱜ ᱞᱮ ᱟᱨᱦᱚᱸ᱾ ᱟᱞᱮ ᱥᱮᱫ ᱨᱮ ᱡᱟᱦᱟᱸ ᱥᱮᱯᱴᱤᱠ ᱴᱮᱝᱠ, ᱥᱚᱨᱤ, JCB ᱨᱮᱱᱟᱜ ᱡᱟᱦᱟᱸ ᱪᱟᱨᱡᱽ ᱢᱮᱱᱟᱜᱼᱟ ᱥᱮ, 1 ᱜᱷᱚᱱᱴᱟ ᱨᱮᱱᱟᱜ ᱪᱟᱨᱡᱽ ᱦᱩᱭᱩᱜ ᱠᱟᱱᱟ 1000 ᱠᱷᱚᱱ 1200 ᱴᱟᱠᱟ ᱠᱚ ᱦᱟᱛᱟᱣ ᱟᱠᱚ᱾ ᱥᱮᱯᱴᱤᱠ ᱴᱮᱝᱠ ᱰᱷᱚᱰᱟ ᱨᱮ, ᱰᱷᱚᱰᱟ ᱞᱟ ᱨᱮ ᱟᱞᱮᱭᱟᱜ ᱞᱟᱜᱟᱣ ᱟᱠᱟᱱᱟ 2 ᱜᱷᱚᱱᱴᱟ ᱠᱷᱚᱱ ᱡᱟᱹᱥᱛᱤ᱾ ᱟᱨ ᱱᱚᱣᱟ ᱟᱨ ᱦᱟᱥᱟ ᱦᱟᱸᱰᱮ ᱤᱫᱤ ᱠᱚ ᱢᱮᱥᱟᱛᱮ 3 ᱜᱷᱚᱱᱴᱟ ᱠᱷᱚᱱ ᱞᱟᱜᱽᱵᱷᱟᱜᱽ ᱞᱟᱜᱟᱣᱮᱱ ᱛᱟᱞᱮᱭᱟ᱾ ᱮᱱᱠᱷᱟᱱ 3 ᱜᱷᱚᱱᱴᱟ ᱨᱮᱭᱟᱜ ᱪᱟᱨᱡᱽ ᱴᱷᱤᱠᱟᱹᱭᱮᱫᱼᱟ ᱯᱮ, 3 ᱜᱷᱚᱱᱴᱟ ᱨᱮᱭᱟᱜ ᱪᱟᱨᱡᱽ ᱴᱷᱤᱠᱟᱹᱭᱮᱫᱼᱟ ᱯᱮ᱾ ᱢᱟᱱᱮ ᱟᱞᱮ ᱫᱚ 1200 ᱠᱟᱛᱮ ᱞᱮ ᱮᱢ ᱟᱠᱟᱫᱼᱟ ᱞᱮ ᱦᱟᱸᱜ᱾ ᱚᱱᱠᱟ ᱫᱚ 1000 ᱠᱟᱛᱮ ᱦᱚᱸᱠᱚ ᱦᱟᱛᱟᱣ ᱜᱮᱭᱟ ᱠᱚ ᱠᱤᱪᱷᱩ ᱠᱤᱪᱷᱩ ᱡᱟᱭᱜᱟ ᱨᱮᱱᱟᱜ ᱨᱮ᱾ ᱟᱫᱚ ᱟᱞᱮ ᱞᱚᱜᱚᱱ ᱫᱷᱟᱨᱟ ᱞᱮ ᱠᱷᱚᱡᱚᱜ ᱠᱟᱱ ᱛᱟᱦᱮᱱᱟ, ᱞᱚᱜᱚᱱ ᱫᱷᱟᱨᱟ ᱞᱮ ᱠᱷᱚᱡᱚᱜ ᱠᱟᱱ ᱛᱟᱦᱮᱱᱟ, ᱮᱱᱠᱷᱟᱱ ᱥᱚᱨᱴᱠᱟᱴ ᱱᱚᱛᱮ ᱨᱮᱜᱮ ᱞᱮ ᱧᱟᱢ ᱠᱮᱫᱮᱭᱟᱞᱮ, ᱱᱚᱛᱮ ᱨᱮ ᱠᱟᱹᱢᱤ ᱦᱩᱭᱩᱜ ᱠᱟᱱ ᱛᱟᱦᱮᱱᱟ, ᱩᱱᱤ ᱜᱮᱞᱮ ᱟᱹᱜᱩ ᱠᱮᱫᱮᱭᱟ᱾ ᱟᱫᱚ ᱞᱟᱹᱭᱮᱫᱼᱟ ᱡᱮ 1200 ᱛᱮ ᱤᱧ ᱫᱩᱧ ᱦᱟᱛᱟᱣᱮᱫᱼᱟ ᱱᱟᱦᱟᱜ, 1 ᱜᱷᱚᱱᱴᱟ ᱨᱮ 1200ᱧ ᱦᱟᱛᱟᱣᱮᱫᱼᱟ᱾ ᱪᱮᱫᱟᱜ ᱥᱮ ᱚᱱᱛᱮ ᱨᱮ ᱠᱟᱹᱢᱤ ᱢᱤᱫᱴᱟᱝ ᱦᱩᱭᱩᱜ ᱠᱟᱱᱟ, ᱚᱸᱰᱮ ᱦᱚᱸ 1200 ᱜᱮᱠᱚ ᱮᱢᱮᱫᱼᱟ ᱠᱚ, ᱚᱱᱟ ᱠᱷᱟᱹᱛᱤᱨ ᱛᱮ ᱟᱞᱮ ᱴᱷᱮᱱ ᱠᱷᱚᱱ ᱦᱚᱸ 1200 ᱜᱮ ᱱᱟᱦᱟᱜ ᱮ ᱦᱟᱛᱟᱣ ᱠᱮᱜᱼᱟ᱾ ᱮᱱᱠᱷᱟᱱ ᱟᱞᱮᱭᱟᱜ ᱰᱷᱚᱰᱟ ᱞᱟ ᱨᱮ ᱟᱨ ᱱᱚᱣᱟ ᱦᱟᱥᱟ ᱦᱟᱸᱰᱮ ᱤᱫᱤ ᱨᱮ ᱴᱳᱴᱟᱞ 3 ᱜᱷᱚᱱᱴᱟ ᱞᱟᱜᱟᱣ ᱠᱟᱱᱟ᱾ 3 ᱜᱷᱚᱱᱴᱟ ᱨᱮᱱᱟᱜ ᱪᱟᱨᱡᱽ ᱦᱟᱛᱟᱣ ᱠᱮᱜᱼᱟᱭ 12 ᱛᱮᱭᱟ 36, ᱦᱮᱸ ᱥᱮ, 12 ᱛᱮᱭᱟ 36, ᱮᱱᱠᱷᱟᱱ ᱴᱷᱤᱠᱟᱹᱭᱟ ᱯᱮ 3600, 3600, 3600 ᱴᱟᱠᱟ᱾ 3600 ᱴᱟᱠᱟ ᱟᱞᱮᱭᱟᱜ ᱴᱳᱴᱟᱞ ᱠᱷᱚᱨᱪᱟᱭᱮᱱᱟ ᱥᱮᱯᱴᱤᱠ ᱴᱮᱝᱠ ᱰᱷᱚᱰᱟ ᱞᱟ ᱨᱮᱜᱮ᱾ ᱤᱱᱟᱹ ᱯᱚᱨᱮ ᱠᱚᱞᱚᱢ ᱞᱟᱹᱜᱤᱫ ᱰᱷᱚᱰᱟ ᱞᱮ ᱞᱟ ᱟᱠᱟᱫ ᱞᱮ᱾ ᱟᱨ ᱱᱚᱣᱟ ᱫᱚ ᱦᱚᱲ ᱜᱮ ᱱᱟᱦᱟᱜ ᱠᱚ ᱞᱟ ᱟᱠᱟᱫ ᱱᱟᱦᱟᱜ, ᱦᱚᱲ ᱜᱮ ᱱᱟᱦᱟᱜ ᱞᱮ ᱞᱟ ᱦᱚᱪᱚ ᱟᱠᱟᱫ ᱠᱟᱱᱟ᱾ ᱤᱧ ᱦᱚᱸᱧ ᱢᱮᱥᱟ ᱞᱮᱱ ᱛᱟᱦᱮᱱ ᱜᱮᱭᱟ ᱞᱟᱞᱟ ᱨᱮ, ᱡᱚᱠᱷᱚᱱ ᱱᱟᱦᱟᱜ ᱞᱮ ᱮᱦᱚᱵ ᱞᱮᱫ ᱛᱟᱦᱮᱱᱟᱞᱮ᱾ ᱤᱱᱟᱹ ᱯᱚᱨ ᱢᱟ ᱤᱧ ᱨᱩᱣᱟᱹᱲᱮᱱᱟᱹᱧ ᱠᱟᱹᱢᱤ ᱫᱤᱥᱚᱢ, ᱮᱱᱠᱷᱟᱱ ᱤᱧ ᱫᱚ ᱰᱷᱮᱨ ᱡᱷᱟᱹᱞ ᱫᱚ ᱱᱟᱦᱟᱜ ᱞᱟᱞᱟ ᱵᱟᱹᱧ ᱢᱮᱥᱟ ᱞᱮᱱ ᱛᱟᱦᱮᱱᱟ᱾ ᱟᱹᱪᱩ ᱠᱮᱫ ᱠᱚᱣᱟᱞᱮ, ᱞᱮᱵᱟᱨ ᱜᱮᱠᱚ ᱞᱟ ᱟᱠᱟᱫ ᱱᱟᱦᱟᱜ᱾ ᱟᱨ ᱥᱩᱨ ᱨᱮᱜᱮ ᱛᱟᱞᱮ ᱰᱷᱮᱠᱚᱡ ᱦᱚᱸ ᱢᱮᱱᱟᱜᱼᱟ᱾ ᱟᱨ ᱱᱚᱰᱮ ᱜᱮ ᱢᱚᱥᱞᱟ ᱦᱚᱸᱞᱮ ᱢᱤᱞᱟᱹᱣᱮᱫᱼᱟ ᱱᱟᱦᱟᱜ᱾ ᱱᱚᱣᱟ ᱰᱷᱮᱠᱚᱡ ᱨᱮ ᱡᱟᱦᱟᱸ ᱪᱟᱛᱷᱟᱞ ᱞᱮ ᱵᱮᱱᱟᱣ ᱟᱠᱟᱫᱼᱟ, ᱱᱚᱣᱟ ᱪᱟᱛᱷᱟᱞ ᱨᱮᱜᱮ ᱢᱚᱥᱞᱟ ᱦᱚᱸᱞᱮ ᱢᱤᱞᱟᱹᱣᱮᱫᱼᱟ᱾ ᱟᱨ ᱱᱚᱰᱮ ᱠᱟᱹᱢᱤ ᱛᱟᱞᱮ ᱫᱚ ᱦᱩᱭᱩᱜ ᱠᱟᱱᱟ᱾ ᱱᱤᱛ ᱫᱷᱟᱹᱵᱤᱡ ᱛᱤᱧ ᱞᱟᱹᱭ ᱟᱯᱮ ᱠᱟᱱᱟ ᱱᱟᱦᱟᱜ, ᱠᱟᱹᱢᱤ ᱛᱟᱞᱮ ᱢᱟ ᱱᱤᱱᱟᱹᱜ ᱜᱮ ᱧᱮᱞᱮᱫᱼᱟ ᱯᱮ᱾ ᱱᱤᱛ ᱫᱷᱟᱹᱵᱤᱡ ᱛᱤᱧ ᱞᱟᱹᱭ ᱟᱯᱮ ᱠᱟᱱᱟ, ᱤᱴᱟᱹ ᱯᱮ ᱴᱨᱟᱠᱴᱟᱨ ᱟᱹᱜᱩ ᱟᱠᱟᱱᱟ᱾ ᱟᱨ ᱥᱤᱢᱮᱱᱴ ᱵᱚᱨᱟ ᱞᱟᱜᱽᱵᱷᱟᱜᱽ 20 ᱵᱚᱨᱟ ᱠᱷᱚᱱ ᱡᱟᱹᱥᱛᱤ ᱞᱟᱜᱟᱣ ᱠᱟᱱᱟ, 20-25 ᱵᱚᱨᱟ ᱜᱟᱱ ᱞᱟᱜᱟᱣ ᱠᱟᱱᱟ ᱚᱱᱟ ᱥᱮᱯᱴᱤᱠ ᱴᱮᱝᱠ ᱰᱷᱚᱲᱟ ᱵᱮᱱᱟᱣ ᱨᱮᱥᱮ ᱵᱟᱹᱲᱤ, ᱢᱟᱱᱮ, ᱢᱟᱥᱟᱞᱟ ᱞᱟᱜᱟᱜᱼᱟ᱾ ᱟᱨ ᱞᱟᱛᱟᱨ ᱢᱟ ᱰᱷᱟᱹᱞᱟᱹᱭ ᱟᱠᱟᱱ ᱛᱟᱦᱮᱸᱫ, ᱰᱷᱟᱹᱞᱟᱹᱭ ᱟᱠᱟᱱᱟ, ᱤᱱᱟᱹ ᱯᱚᱨᱮ ᱪᱚᱴ ᱦᱟᱸᱜ ᱟᱨ ᱰᱷᱟᱹᱞᱟᱹᱭᱟᱞᱮ ᱱᱟᱦᱟᱜ᱾ ᱟᱨ ᱴᱷᱤᱠ ᱜᱮᱭᱟ, ᱟᱯᱮ ᱱᱟᱦᱟᱜ ᱡᱩᱫᱤ ᱟᱯᱮ ᱦᱚᱸᱯᱮ ᱵᱮᱱᱟᱣᱟ ᱯᱮ, ᱟᱯᱮ ᱱᱟᱦᱟᱜ ᱥᱚᱪᱟᱞᱚᱭ ᱱᱟᱦᱟᱜ ᱯᱮ ᱵᱮᱱᱟᱣᱟ, ᱵᱟᱛᱷᱨᱩᱢ ᱱᱟᱦᱟᱜ ᱯᱮ ᱵᱮᱱᱟᱣᱟ ᱡᱟᱦᱟᱸ ᱛᱤᱥ, ᱮᱱᱠᱷᱟᱱ ᱫᱚ ᱟᱨ ᱱᱚᱣᱟ ᱨᱮᱱᱟᱜ ᱦᱤᱥᱟᱹᱵ ᱡᱩᱫᱤ ᱯᱮ ᱠᱷᱚᱡᱚᱜ ᱠᱟᱱᱟ, ᱛᱤᱱᱟᱹᱜ ᱜᱟᱱ ᱞᱟᱜᱽᱵᱷᱟᱜᱽ ᱠᱷᱚᱨᱪᱟ ᱫᱟᱲᱮᱭᱟᱜᱼᱟ, ᱮᱱᱠᱷᱟᱱ ᱡᱚᱠᱷᱚᱱ ᱤᱧ ᱵᱮᱱᱟᱣ ᱯᱩᱨᱟᱹᱣ ᱞᱮᱱ ᱱᱟᱦᱟᱜ, ᱡᱚᱠᱷᱚᱱ ᱞᱮ ᱵᱮᱱᱟᱣ ᱯᱩᱨᱟᱹᱣᱟ, ᱤᱱᱟᱹ ᱯᱚᱨᱮ ᱱᱟᱦᱟᱜ ᱟᱨ ᱢᱤᱫᱴᱟᱝ ᱵᱷᱤᱰᱤᱭᱳ ᱱᱟᱦᱟᱜ ᱤᱧ ᱟᱹᱜᱩᱭᱟ ᱱᱟᱦᱟᱜ, ᱟᱨ ᱚᱱᱟ ᱵᱷᱤᱰᱤᱭᱳ ᱨᱮ ᱴᱳᱴᱟᱞ ᱱᱟᱦᱟᱜ ᱤᱧ ᱞᱟᱹᱭ ᱟᱯᱮᱭᱟ ᱛᱤᱱᱟᱹᱜ ᱜᱟᱱ ᱠᱷᱚᱨᱪᱟ ᱫᱟᱲᱮᱭᱟᱜ ᱠᱟᱱᱟ᱾ ᱟᱨ ᱟᱞᱮ ᱥᱮᱫ ᱟᱞᱴᱨᱟᱴᱮᱠ ᱥᱤᱢᱮᱱᱴ ᱨᱮᱱᱟᱜ ᱫᱟᱢ ᱫᱚ ᱦᱩᱭᱩᱜ ᱠᱟᱱᱟ 350 ᱠᱷᱚᱱ 360, 350, 360 ᱚᱱᱠᱟ ᱟᱥᱯᱟᱥ ᱫᱟᱢ ᱢᱮᱱᱟᱜᱼᱟ᱾ ᱨᱟᱰ ᱨᱮᱱᱟᱜ ᱫᱚ ᱦᱩᱭᱩᱜ ᱠᱟᱱᱟ, ᱨᱟᱰ ᱨᱮᱱᱟᱜ ᱠᱮᱡᱤ ᱦᱩᱭᱩᱜ ᱠᱟᱱᱟ, ᱠᱮᱡᱤ ᱫᱚ ᱵᱟᱝᱟ, 50 ᱠᱮᱡᱤ ᱵᱚᱡᱷᱟ ᱛᱟᱦᱮᱱᱟ, ᱵᱷᱟᱱᱰᱮᱞ, 50 ᱠᱮᱡᱤ ᱵᱷᱟᱱᱰᱮᱞ ᱛᱟᱦᱮᱱᱟ, 50 ᱠᱮᱡᱤ ᱨᱮᱱᱟᱜ 3200 ᱟᱥᱯᱟᱥ ᱯᱟᱲᱟᱣ ᱜᱚᱫᱚᱜᱼᱟ᱾ 3200, 3000, 3100, 3200 ᱚᱱᱠᱟ ᱯᱟᱲᱟᱜᱼᱟ᱾ ᱟᱨ ᱴᱷᱤᱠ ᱜᱮᱭᱟ ᱱᱟᱦᱟᱜ, ᱟᱯᱮ ᱵᱷᱤᱰᱤᱭᱳ ᱨᱮ ᱛᱟᱦᱮᱱ ᱯᱮ ᱱᱟᱦᱟᱜ ᱥᱮ, ᱟᱨ ᱞᱟᱹᱭ ᱟᱯᱮᱭᱟᱹᱧ ᱱᱟᱦᱟᱜ ᱡᱚᱠᱷᱚᱱ ᱵᱷᱤᱰᱤᱭᱳ, ᱥᱚᱨᱤ, ᱡᱚᱠᱷᱚᱱ ᱱᱟᱦᱟᱜ ᱚᱲᱟᱜ ᱱᱟᱦᱟᱜ ᱞᱮ ᱠᱚᱢᱯᱞᱤᱴ ᱟᱞᱮ, ᱤᱱᱟᱹ ᱯᱚᱨᱮ ᱱᱟᱦᱟᱜ ᱯᱩᱨᱟᱹ ᱰᱤᱴᱮᱞᱥ ᱱᱟᱦᱟᱜ ᱤᱧ ᱞᱟᱹᱭ ᱟᱯᱮᱭᱟ, ᱛᱤᱱᱟᱹᱜ ᱰᱷᱮᱨ ᱠᱷᱚᱨᱪᱟ ᱟᱠᱟᱱᱟ, ᱛᱤᱱᱟᱹᱜ ᱰᱷᱮᱨ ᱵᱟᱭ ᱠᱷᱚᱨᱪᱟ ᱟᱠᱟᱱᱟ, ᱡᱚᱛᱚ ᱱᱟᱦᱟᱜ ᱤᱧ ᱞᱟᱹᱭ ᱟᱯᱮᱭᱟ ᱱᱟᱦᱟᱜ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱨᱤᱡ ᱜᱮᱵᱚᱱ ᱢᱩᱪᱟᱹᱫ ᱠᱟᱜ ᱠᱟᱱᱟ᱾ ᱟᱨ ᱱᱤᱭᱟᱹ ᱜᱮ ᱤᱧ ᱱᱟᱦᱟᱜ ᱤᱧ ᱞᱟᱹᱞᱟᱹᱭ ᱥᱟᱱᱟᱧ ᱠᱟᱱ ᱛᱟᱦᱮᱱᱟ ᱡᱮ ᱟᱞᱮ ᱞᱮᱴᱨᱤᱱ ᱟᱨ ᱵᱟᱛᱷᱨᱩᱢ ᱱᱟᱦᱟᱜ ᱞᱮ ᱵᱮᱱᱟᱣᱮᱫᱼᱟ, ᱮᱱᱠᱷᱟᱱ ᱪᱮᱫ ᱞᱮᱠᱟ ᱛᱤᱱᱟᱹᱜ ᱜᱟᱱ ᱠᱷᱚᱨᱪᱟᱜ ᱠᱟᱱᱟ, ᱚᱱᱟ ᱜᱮ ᱟᱯᱮᱧ ᱞᱟᱹᱭ ᱟᱯᱮ ᱞᱟᱹᱜᱤᱫ ᱱᱟᱦᱟᱜ᱾ ᱮᱱᱠᱷᱟᱱ ᱡᱟᱦᱟᱸ ᱛᱤᱥ ᱟᱯᱮ ᱯᱮ ᱡᱩᱫᱤ ᱯᱮ ᱵᱮᱱᱟᱣᱟᱯᱮ, ᱵᱟᱛᱷᱨᱩᱢ ᱚᱲᱟᱜ ᱱᱟᱦᱟᱜ ᱯᱮ ᱵᱮᱱᱟᱣᱟ, ᱮᱱᱠᱷᱟᱱ ᱟᱯᱮ ᱦᱚᱸ ᱟᱱᱫᱟᱡᱽ ᱟᱯᱮ ᱯᱮ ᱞᱟᱜᱟᱣ ᱫᱟᱲᱮᱭᱟᱜᱼᱟ ᱛᱤᱱᱟᱹᱜ ᱜᱟᱱ ᱠᱷᱚᱨᱪᱟ ᱫᱟᱲᱮᱭᱟᱜᱼᱟ ᱵᱟᱛᱷᱨᱩᱢ ᱚᱲᱟᱜ ᱵᱮᱱᱟᱣ ᱨᱮ᱾ ᱮᱱᱠᱷᱟᱱ ᱟᱯᱮ ᱦᱚᱸᱯᱮ ᱥᱩᱵᱤᱫᱷᱟᱜᱼᱟ, ᱡᱟᱦᱟᱸ ᱛᱤᱥ ᱟᱱᱫᱟᱡᱟ ᱞᱟᱜᱟᱣ ᱟᱯᱮ ᱦᱚᱸᱯᱮ ᱵᱮᱱᱟᱣ ᱠᱷᱟᱱ᱾ ᱴᱷᱤᱠ ᱜᱮᱭᱟ᱾ ᱟᱨ ᱱᱚᱣᱟ ᱜᱮ ᱠᱟᱱᱟ ᱦᱟᱸᱜ ᱟᱞᱮ ᱚᱲᱟᱜ ᱫᱚ, ᱡᱟᱦᱟᱸ ᱫᱚ ᱯᱟᱹᱪᱷᱞᱟᱹ ᱨᱮᱯᱮ ᱧᱮᱞ ᱧᱟᱢᱮᱫᱼᱟ᱾ ᱟᱨ ᱤᱧ ᱟᱭᱳ ᱠᱟᱱᱟᱭ ᱱᱩᱭ ᱫᱚ, ᱡᱚᱡᱚᱭ ᱥᱩᱭᱮᱜᱼᱟ, ᱡᱚᱡᱚ ᱦᱟᱞᱟᱝ ᱠᱟᱜᱼᱟ ᱟᱨ ᱚᱱᱟᱜᱮ ᱱᱟᱦᱟᱜ ᱮ ᱡᱟᱝ ᱚᱪᱚᱜᱮᱜᱼᱟ, ᱥᱩᱭᱮᱜᱼᱟᱭ᱾ ᱱᱚᱰᱮ ᱵᱟᱹᱞᱤ ᱢᱮᱱᱟᱜᱼᱟ, ᱜᱤᱴᱤ ᱢᱮᱱᱟᱜᱼᱟ, ᱟᱨ ᱦᱟᱱᱛᱮ ᱨᱮ ᱵᱟᱨ ᱴᱨᱟᱠᱴᱟᱨ ᱵᱟᱹᱞᱤ ᱛᱟᱦᱮᱸ ᱠᱟᱱᱟ᱾ ᱫᱮᱠᱷᱟᱣ ᱟᱠᱟᱫ ᱯᱮ ᱛᱟᱦᱮᱱ ᱜᱤᱭᱟᱹᱧ ᱱᱟᱦᱟᱜ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱵᱟᱥ ᱱᱤᱭᱟᱹᱜᱤᱧ ᱫᱮᱠᱷᱟᱣ ᱟᱯᱮ ᱠᱟᱱ ᱛᱟᱦᱮᱱᱟ ᱱᱟᱦᱟᱜ᱾ ᱟᱨ ᱱᱤᱛᱚᱜ ᱤᱧ ᱪᱟᱞᱟᱜ ᱞᱟᱹᱜᱤᱫ ᱱᱟᱦᱟᱜ ᱟᱨᱦᱚᱸ 2 ᱠᱩᱭᱤᱱᱴᱟᱞ ᱨᱚᱰ ᱱᱟᱦᱟᱜ ᱤᱧ ᱟᱹᱜᱩᱭᱟ᱾ ᱟᱭᱨᱚᱱ ᱨᱚᱰ 2 ᱠᱩᱭᱤᱱᱴᱟᱞ ᱤᱧ ᱟᱹᱜᱩᱭᱟ᱾ ᱟᱨ ᱥᱤᱢᱮᱱᱴ ᱵᱚᱨᱟ 15ᱴᱤ, 15 ᱵᱚᱨᱟ ᱥᱤᱢᱮᱱᱴ ᱤᱧ ᱟᱹᱜᱩᱭ ᱞᱟᱹᱜᱤᱫ ᱱᱟᱦᱟᱜ᱾ ᱟᱨ ᱫᱩ ᱴᱨᱟᱠᱴᱟᱨ ᱵᱟᱹᱞᱤᱧ ᱟᱹᱜᱩᱭ ᱞᱟᱹᱜᱤᱫ ᱱᱟᱦᱟᱜ ᱱᱤᱛᱚᱜ᱾ ᱪᱮᱫᱟᱜ ᱥᱮ ᱜᱟᱯᱟ ᱠᱷᱚᱱ ᱱᱟᱦᱟᱜ ᱰᱷᱟᱹᱞᱟᱹᱭ ᱠᱟᱹᱢᱤ ᱪᱟᱞᱟᱜ ᱞᱟᱹᱜᱤᱫ ᱱᱟᱦᱟᱜ᱾ ᱟᱨ ᱡᱟᱦᱟᱸ ᱫᱮᱠᱷᱟᱣ ᱯᱮ ᱛᱟᱦᱮᱱᱤᱧ ᱚᱸᱰᱮ ᱱᱟᱦᱟᱜ ᱵᱟᱛᱷᱨᱩᱢ ᱚᱲᱟᱜ ᱨᱮ ᱚᱸᱰᱮ ᱠᱚᱞᱚᱢ ᱱᱟᱦᱟᱜ ᱠᱚ ᱠᱷᱟᱲᱟᱭ ᱞᱟᱹᱜᱤᱫ ᱱᱟᱦᱟᱜ, ᱠᱚᱞᱚᱢ ᱱᱟᱦᱟᱜ ᱠᱚ ᱵᱮᱱᱟᱣ ᱞᱟᱹᱜᱤᱫ ᱱᱟᱠᱚ᱾ ᱟᱨ ᱧᱮᱞ ᱫᱟᱲᱮᱭᱟᱜ ᱠᱟᱱᱟ ᱯᱮ ᱱᱚᱰᱮ ᱨᱚᱰ ᱢᱮᱱᱟᱜᱼᱟ, ᱨᱤᱝ ᱨᱚᱰ ᱢᱮᱱᱟᱜᱼᱟ, ᱟᱨ ᱱᱚᱰᱮ 10 MM ᱣᱟᱞᱟ ᱢᱮᱱᱟᱜᱼᱟ ᱟᱨ 8 MM ᱣᱟᱞᱟ ᱟᱭᱨᱚᱱ ᱨᱚᱰ, 10 MM ᱟᱨ 8 MM ᱣᱟᱞᱟ ᱢᱮᱱᱟᱜᱼᱟ᱾ ᱮᱱᱠᱷᱟᱱ ᱛᱮᱦᱮᱧ ᱦᱚᱸ ᱩᱱᱠᱤᱱ ᱢᱤᱥᱛᱨᱤᱧ ᱠᱩᱞᱤ ᱠᱮᱫ ᱠᱤᱱᱟ ᱛᱤᱱᱟᱹᱜ ᱜᱟᱱ ᱚᱠᱟ ᱞᱮᱠᱟᱱᱟᱜ ᱨᱚᱰ ᱠᱚ ᱟᱹᱜᱩᱭᱮᱫᱼᱟ᱾ ᱮᱱᱠᱷᱟᱱ ᱠᱤᱱ ᱞᱟᱹᱭᱮᱫᱼᱟ 10 MM ᱣᱟᱞᱟ ᱟᱨ 8 MM ᱣᱟᱞᱟ ᱜᱮ ᱟᱹᱜᱩᱭ ᱢᱮ᱾ ᱮᱱᱠᱷᱟᱱ 2 ᱠᱩᱭᱤᱱᱴᱚᱞ ᱦᱟᱸᱜ ᱤᱧ ᱟᱹᱜᱩᱭ ᱞᱟᱹᱜᱤᱫ ᱱᱟᱦᱟᱜ᱾ ᱢᱟᱱᱮ 1 ᱠᱩᱭᱤᱱᱴᱚᱞ ᱨᱮ 50 ᱠᱮᱡᱤ ᱠᱟᱛᱮᱫ ᱛᱟᱦᱮᱱᱟ ᱱᱟᱦᱟᱜ᱾ ᱮᱱᱠᱷᱟᱱ ᱫᱚ ᱪᱟᱨᱴᱤ ᱵᱚᱡᱷᱟ ᱱᱟᱦᱟᱜ ᱤᱧ ᱟᱹᱜᱩᱭ ᱞᱟᱹᱜᱤᱫ ᱱᱟᱦᱟᱜ᱾ ᱟᱨ ᱞᱟᱹᱭᱮᱫᱼᱟ ᱠᱤᱱ ᱛᱚ ᱱᱟᱦᱟᱜ ᱤᱱᱟᱹᱜ ᱛᱮᱜᱮ ᱡᱚᱛᱚ ᱥᱮᱯᱴᱤᱠ ᱴᱮᱝᱠ ᱨᱮ ᱰᱷᱚᱰᱟ ᱡᱟᱦᱟᱸ ᱢᱮᱱᱟᱜᱼᱟ, ᱚᱱᱟ ᱦᱚᱸ ᱰᱷᱟᱹᱞᱟᱹᱭ ᱠᱚᱢᱯᱞᱤᱴᱚᱜᱼᱟ ᱟᱨ ᱚᱲᱟᱜ ᱨᱮᱱᱟᱜ ᱰᱷᱟᱹᱞᱟᱹᱭ ᱦᱚᱸ ᱠᱚᱢᱯᱞᱤᱴᱚᱜᱼᱟ ᱟᱨ ᱠᱚᱞᱚᱢ ᱦᱚᱸ ᱱᱟᱦᱟᱜ ᱛᱤᱸᱜᱩ ᱦᱚᱸ ᱠᱚᱢᱯᱞᱤᱴᱚᱜᱼᱟ᱾ ᱟᱫᱚ ᱧᱮᱞ ᱦᱩᱭᱩᱜ ᱠᱟᱱᱟ, ᱡᱩᱫᱤ ᱱᱟᱦᱟᱜ ᱟᱨᱚ ᱵᱟᱝ ᱦᱩᱭᱩᱜ ᱜᱮᱭᱟ, ᱮᱱᱠᱷᱟᱱ ᱢᱟ ᱟᱹᱜᱩ ᱢᱟ ᱱᱟᱦᱟᱜ ᱟᱨᱦᱚᱸ ᱟᱹᱜᱩ ᱦᱩᱭᱩᱜ ᱜᱮᱭᱟ᱾ ᱮᱱᱠᱷᱟᱱ ᱧᱮᱞ ᱦᱩᱭᱩᱜ ᱠᱟᱱᱟ ᱱᱟᱦᱟᱜ, ᱴᱷᱤᱠ ᱜᱮᱭᱟ, ᱟᱯᱮ ᱵᱷᱤᱰᱤᱭᱳ ᱨᱮ ᱱᱟᱦᱟᱜ ᱛᱟᱦᱮᱱ ᱛᱟᱵᱚᱱ ᱯᱮᱥᱮ ᱱᱟᱦᱟᱜ᱾ ᱫᱩᱥᱨᱟᱹ ᱵᱷᱤᱰᱤᱭᱳ ᱱᱟᱦᱟᱜ ᱤᱧ ᱟᱹᱜᱩᱭᱟ ᱱᱟᱦᱟᱜ ᱠᱚᱢᱯᱞᱤᱴ ᱠᱟᱛᱮᱫ ᱱᱟᱦᱟᱜ᱾ ᱚᱱᱟ ᱴᱟᱭᱤᱢ ᱱᱟᱦᱟᱜ ᱤᱧ ᱞᱟᱹᱭ ᱟᱯᱮ ᱴᱳᱴᱟᱞ ᱠᱷᱚᱨᱪᱟ, ᱯᱞᱟᱢᱵᱟᱨ ᱨᱮᱱᱟᱜ ᱠᱷᱚᱨᱪᱟ ᱠᱚᱧ ᱞᱟᱹᱭ ᱟᱯᱮ ᱱᱟᱦᱟᱜ, ᱟᱨ ᱴᱟᱭᱤᱞᱥ ᱨᱮᱱᱟᱜ ᱠᱷᱚᱨᱪᱟ ᱠᱚᱧ ᱞᱟᱹᱭ ᱟᱯᱮ ᱱᱟᱦᱟᱜ, ᱡᱚᱛᱚ ᱠᱤᱪᱷᱩ ᱡᱟᱦᱟᱸ ᱡᱟᱦᱟᱱᱟᱜ ᱟᱞᱮ ᱱᱟᱦᱟᱜ ᱞᱮ ᱞᱟᱜᱟᱣᱮᱫᱼᱟ, ᱡᱚᱛᱚ ᱨᱮᱭᱟᱜ ᱠᱷᱚᱨᱪᱟᱧ ᱞᱟᱹᱭ ᱟᱯᱮᱭᱟ᱾ ᱡᱮᱢᱚᱱ ᱟᱯᱮ ᱡᱟᱦᱟᱸ ᱛᱤᱥ ᱟᱯᱮ ᱦᱚᱸ ᱵᱟᱛᱷᱨᱩᱢ ᱚᱲᱟᱜ ᱯᱮ ᱵᱮᱱᱟᱣᱟ, ᱮᱱᱠᱷᱟᱱ ᱟᱯᱮ ᱦᱚᱸ ᱟᱱᱫᱟᱡᱟ ᱯᱮ ᱞᱟᱜᱟᱣ ᱫᱟᱲᱮᱭᱟᱜᱼᱟ ᱛᱤᱱᱟᱹᱜ ᱜᱟᱱ ᱠᱷᱚᱨᱪᱟ ᱞᱟᱜᱟᱣ ᱫᱟᱲᱮᱭᱟᱜᱼᱟ ᱵᱟᱛᱷᱨᱩᱢ ᱚᱲᱟᱜ ᱵᱮᱱᱟᱣ ᱨᱮ᱾ ᱴᱷᱤᱠ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱟᱹᱰᱤ ᱡᱟᱹᱥᱛᱤ ᱞᱟᱢᱵᱟᱜ ᱠᱟᱱᱟ᱾ ᱵᱟᱥ ᱱᱤᱭᱟᱹ ᱜᱮ ᱟᱯᱮ ᱡᱟᱱᱠᱟᱨᱤᱧ ᱮᱢᱟ ᱯᱮ ᱠᱟᱱ ᱛᱟᱦᱮᱱᱟ, ᱵᱟᱛᱷᱨᱩᱢ ᱚᱲᱟᱜ ᱞᱮ ᱛᱮᱭᱟᱨᱮᱜᱼᱟ ᱟᱨ ᱵᱟᱛᱷᱨᱩᱢ ᱚᱲᱟᱜ ᱨᱮ ᱪᱮᱫ ᱞᱮᱠᱟ ᱠᱷᱚᱨᱪᱟᱜ ᱠᱟᱱᱟ, ᱚᱱᱟᱜᱮ ᱫᱚᱥᱨᱟ ᱯᱟᱨᱴ ᱨᱮᱱᱟᱜ ᱵᱷᱤᱰᱤᱭᱳᱧ ᱟᱹᱜᱩᱭᱟ ᱱᱟᱦᱟᱜ᱾ ᱚᱱᱟ ᱟᱯᱮ ᱧᱮᱞ ᱛᱟᱵᱚᱱ ᱯᱮ ᱱᱟᱦᱟᱜ᱾ ᱡᱩᱫᱤ ᱟᱯᱮ ᱵᱟᱛᱷᱨᱩᱢ ᱚᱲᱟᱜ ᱵᱮᱱᱟᱣ ᱥᱟᱱᱟᱭᱮᱫ ᱯᱮᱭᱟ, ᱮᱱᱠᱷᱟᱱ ᱟᱯᱮ ᱯᱮ ᱡᱟᱦᱟᱸ ᱛᱤᱥ ᱯᱮ ᱟᱱᱫᱟᱡᱟ ᱯᱮ ᱞᱟᱜᱟᱣ ᱫᱟᱲᱮᱭᱟᱜᱼᱟ᱾ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱱᱚᱰᱮ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱞᱟᱥᱟᱲᱦᱮᱫ ᱥᱟᱹᱜᱩᱱ ᱜᱚᱰ ᱡᱚᱦᱟᱨ᱾